ᱟᱯᱮ ᱡᱚᱛᱚ ᱠᱚᱜᱮ ᱥᱟᱹᱜᱩᱱ ᱡᱚᱦᱟᱨ ᱟᱨ ᱥᱟᱶᱛᱮ ᱤᱧᱟᱹᱜ ᱪᱮᱱᱮᱞ ᱨᱮ ᱥᱟᱹᱜᱩᱱ ᱫᱟᱨᱟᱢ᱾ ᱟᱫᱚ ᱱᱚᱣᱟ ᱫᱚᱭ ᱥᱟᱵ ᱠᱟᱫᱟ ᱥᱟᱝ, ᱟᱫᱚ ᱱᱚᱣᱟ ᱞᱟᱦᱟ ᱨᱮᱫᱚ ᱵᱟᱹᱧ ᱧᱮᱞ ᱦᱚᱪᱚᱭᱟ, ᱞᱟᱦᱟ ᱨᱮᱫᱚ ᱱᱚᱣᱟᱧ ᱧᱮᱞ ᱦᱚᱪᱚ ᱯᱮᱭᱟ᱾ ᱫᱤᱠᱩ ᱛᱮ ᱢᱟᱠᱚ ᱢᱮᱱ ᱜᱚᱱᱫᱷᱚ ᱯᱟᱛᱟ, ᱟᱫᱚ ᱦᱚᱲ ᱛᱮᱫᱚ ᱠᱚ ᱪᱮᱫ ᱵᱟᱝ ᱠᱚ ᱢᱮᱱ᱾ ᱟᱫᱚ ᱚᱞ ᱫᱚᱧ ᱚᱞ ᱠᱟᱫᱟ ᱱᱚᱝᱠᱟ, ᱥᱚ ᱥᱟᱠᱟᱢ᱾ ᱦᱚᱲ ᱛᱮᱫᱚ ᱪᱮᱫ ᱵᱟᱠᱚ ᱢᱮᱛᱟᱜ? ᱪᱮᱫ ᱵᱟᱝ ᱠᱚ ᱢᱮᱛᱟᱜ ᱵᱟᱹᱧ ᱵᱟᱰᱟᱭᱟ, ᱟᱯᱮ ᱚᱠᱚᱭ ᱯᱮ ᱵᱟᱰᱟᱭ ᱠᱷᱟᱡ ᱞᱟᱹᱭᱟᱹᱧ ᱯᱮ ᱦᱟᱸᱜ ᱠᱚᱢᱮᱱᱴ ᱨᱮ᱾ ᱛᱮᱦᱮᱧ ᱫᱚ ᱱᱚᱣᱟ ᱥᱟᱠᱟᱢ ᱛᱮᱜᱮ ᱪᱮᱫ ᱦᱟᱸᱜ ᱵᱮᱱᱟᱣ ᱞᱟᱹᱜᱤᱫ ᱚᱱᱟᱧ ᱩᱫᱩᱜ ᱟᱯᱮᱭᱟ ᱞᱟᱦᱟ ᱥᱮᱫ᱾ ᱫᱤᱠᱩ ᱛᱮᱫᱚ ᱜᱚᱱᱫᱷᱚ ᱯᱟᱛᱟ ᱟᱨ ᱜᱚᱱᱫᱷᱚ ᱯᱟᱛᱟ ᱠᱚ ᱢᱮᱛᱟᱜᱼᱟ, ᱟᱨ ᱦᱚᱲ ᱛᱮᱫᱚ ᱪᱮᱫ ᱪᱚᱠᱚ ᱢᱮᱛᱟᱜᱼᱟ, ᱟᱹᱞᱤᱧ ᱫᱚ ᱟᱫᱚ ᱥᱚ ᱥᱟᱠᱟᱢ ᱞᱤᱧ ᱢᱮᱛᱟᱣᱟᱜ ᱠᱟᱱᱟ᱾ ᱥᱚᱣᱟ, ᱟᱹᱰᱤ ᱟᱸᱴ ᱥᱚᱣᱟ, ᱟᱹᱰᱤ ᱡᱩᱫᱟᱹ ᱜᱮ ᱥᱚᱣᱟ᱾ ᱟᱫᱚ ᱱᱚᱣᱟ ᱥᱟᱠᱟᱢ ᱫᱚ ᱫᱟᱨᱮ ᱨᱮ ᱱᱟᱹᱲᱤ ᱨᱟᱠᱟᱵᱚᱜᱼᱟ, ᱮᱴᱟᱜ ᱫᱟᱨᱮ ᱨᱮ, ᱫᱟᱨᱮ ᱠᱚᱨᱮ ᱱᱟᱹᱲᱤ ᱨᱟᱠᱟᱵᱚᱜᱼᱟ, ᱚᱠᱚᱭ ᱫᱚ ᱪᱷᱟᱫᱽ ᱠᱚᱨᱮ ᱠᱚ ᱚᱱᱠᱟ ᱵᱟᱵᱮᱨ ᱛᱮ ᱛᱚᱞ ᱠᱟᱛᱮ ᱠᱚ ᱨᱟᱠᱟᱵᱟ, ᱱᱚᱣᱟ ᱫᱚ ᱱᱟᱹᱲᱤᱜᱼᱟ᱾ ᱟᱨ ᱱᱚᱣᱟ ᱫᱚ ᱩᱛᱩ ᱨᱮᱦᱚᱸ ᱞᱟᱜᱟᱣ ᱞᱮᱠᱷᱟᱡ ᱥᱟᱠᱟᱢ ᱠᱚ, ᱡᱟᱦᱟᱱ ᱥᱚᱵᱽᱡᱤ ᱩᱛᱩ ᱨᱮᱜᱮ, ᱟᱨ ᱮᱱᱛᱮᱫ ᱦᱚᱲᱢᱚ ᱞᱟᱹᱜᱤᱫ ᱟᱹᱰᱤ ᱢᱚᱡᱽ, ᱞᱟᱡ ᱞᱟᱹᱜᱤᱫ ᱡᱚᱛᱚ ᱠᱷᱚᱡ ᱫᱚ ᱞᱟᱡ ᱟᱹᱰᱤ ᱢᱚᱡᱮ ᱫᱚᱦᱚᱭᱟ᱾ ᱟᱨ ᱵᱚᱲᱟ ᱠᱟᱛᱮ ᱦᱚᱸᱠᱚ ᱡᱚᱢᱟ᱾ ᱵᱚᱲᱟ ᱢᱟᱱᱮ ᱫᱟᱹᱞ ᱥᱟᱶᱛᱮ ᱛᱷᱚᱲᱟ ᱫᱟᱹᱞ ᱨᱤᱫ ᱠᱟᱛᱮ ᱟᱨ ᱱᱚᱣᱟ ᱥᱟᱠᱟᱢ ᱦᱚᱸ ᱨᱤᱫ ᱢᱮᱥᱟ ᱠᱟᱛᱮ, ᱢᱮᱥᱟᱞ ᱠᱟᱛᱮ ᱥᱩᱱᱩᱢ ᱨᱮ ᱱᱚᱝᱠᱟ ᱪᱩᱨᱩᱡ ᱦᱩᱭᱩᱜᱼᱟ ᱠᱟᱹᱴᱤᱡ ᱠᱟᱹᱴᱤᱡ᱾ ᱪᱩᱨᱩᱡ ᱠᱟᱛᱮ ᱠᱚᱨᱦᱟ ᱤᱥᱤᱱ, ᱜᱷᱟᱱᱴᱟ ᱤᱥᱤᱱ ᱠᱟᱛᱮ ᱡᱚᱢ ᱞᱮᱠᱷᱟᱡ ᱦᱚᱸ ᱞᱟᱡ ᱞᱟᱹᱜᱤᱫ ᱟᱹᱰᱤ, ᱢᱟᱱᱮ, ᱟᱹᱰᱤ ᱵᱮᱥ ᱞᱟᱡ ᱞᱟᱹᱜᱤᱫ ᱚᱱᱠᱟᱛᱮ ᱡᱚᱢ ᱞᱮᱠᱷᱟᱡ ᱨᱮᱦᱚᱸ᱾ ᱟᱨ ᱦᱮᱸ, ᱱᱤᱱᱟᱹᱜ ᱜᱮ᱾ ᱟᱫᱚ ᱛᱤᱦᱤᱧ ᱫᱚ ᱪᱮᱫ ᱮᱢ ᱵᱮᱱᱟᱣ ᱞᱟᱹᱜᱤᱫ ᱱᱚᱣᱟ ᱥᱟᱠᱟᱢ ᱛᱮᱫᱚ? ᱛᱤᱦᱤᱧ ᱫᱚ ᱤᱧ ᱫᱚ ᱱᱚᱣᱟ ᱥᱟᱠᱟᱢ ᱛᱮᱫᱚ ᱢᱟᱹᱥᱨᱤ ᱫᱟᱹᱞ ᱥᱟᱶᱛᱮ ᱚᱱᱟ ᱠᱟᱹᱴᱤᱡ ᱠᱟᱹᱴᱤᱡ ᱦᱟᱸᱜ ᱥᱩᱱᱩᱢ ᱨᱮᱧ ᱪᱩᱨᱩᱡ ᱠᱟᱛᱮ ᱤᱧ ᱤᱥᱤᱱ ᱠᱟᱛᱮ ᱤᱧ ᱩᱫᱩᱜ ᱟᱵᱚᱱᱟ᱾ ᱚᱱᱟ ᱫᱚ ᱠᱚᱨᱦᱟ ᱤᱧ ᱫᱚᱧ ᱢᱮᱛᱟᱜᱼᱟ, ᱥᱩᱱᱩᱢ ᱨᱮ ᱪᱩᱨᱩᱡ ᱠᱟᱛᱮ ᱟᱨ ᱠᱚᱨᱦᱟ ᱤᱥᱤᱱ ᱟᱵᱚᱱᱟᱹᱧ᱾ ᱚᱱᱠᱟ ᱛᱮᱞᱮ ᱡᱚᱢᱟ ᱛᱮᱦᱮᱧ ᱫᱚ᱾ ᱥᱟᱞᱟᱭᱟ, ᱚᱱᱟ ᱩᱫᱩᱜ ᱟᱞᱮ ᱢᱮ᱾ ᱱᱚᱜᱼᱚ ᱱᱚᱝᱠᱟ ᱱᱚᱣᱟ ᱫᱚ ᱛᱷᱚᱲᱟ ᱩᱱᱠᱩ ᱵᱤᱸᱫᱤ ᱠᱚ ᱧᱮᱞ ᱠᱚ ᱦᱩᱭᱩᱜᱼᱟ, ᱚᱠᱟ ᱫᱚᱠᱚ ᱜᱟᱱᱟᱜ ᱠᱟᱜᱼᱟ, ᱛᱩᱠᱟᱹ ᱠᱟᱜᱼᱟ ᱠᱚ ᱱᱚᱣᱟ ᱨᱮ᱾ ᱩᱱᱠᱩ ᱠᱚ ᱧᱮᱞ ᱠᱟᱛᱮ ᱦᱚᱸᱜᱼᱚ ᱱᱚᱝᱠᱟ ᱥᱤᱨ ᱛᱮ ᱛᱷᱚᱲᱟ ᱦᱚᱸᱜᱼᱚ ᱱᱚᱝᱠᱟ ᱪᱷᱟᱰᱟᱣ ᱜᱤᱰᱤ ᱠᱟᱜ ᱦᱩᱭᱩᱜᱼᱟ᱾ ᱛᱟᱦᱞᱮ ᱫᱷᱤᱨᱤ ᱨᱮ ᱨᱤᱫ ᱥᱚᱢᱚᱭ ᱢᱟᱱᱮ ᱢᱚᱡᱽ ᱜᱮ ᱨᱤᱫ ᱜᱚᱫᱚᱜᱼᱟ ᱩᱥᱟᱹᱨᱟ᱾ ᱟᱫᱚ ᱱᱚᱣᱟ ᱥᱟᱠᱟᱢ ᱥᱟᱶᱛᱮ ᱟᱨ ᱢᱤᱫᱴᱟᱝ ᱞᱮ ᱩᱛᱩᱭ ᱞᱟᱹᱜᱤᱫ, ᱟᱭᱢᱟ ᱰᱷᱮᱨ ᱜᱮᱞᱮ ᱩᱛᱩᱭᱟ, ᱟᱫᱚ ᱛᱮᱦᱮᱧ ᱫᱚ ᱵᱟᱨᱭᱟ ᱩᱛᱩᱧ ᱩᱫᱩᱜ ᱟᱯᱮᱭᱟ᱾ ᱢᱤᱫᱴᱟᱝ ᱢᱟ ᱚᱱᱟ ᱥᱟᱠᱟᱢ ᱛᱮ ᱪᱮᱫ ᱛᱮᱭᱟᱨ ᱞᱟᱹᱜᱤᱫ, ᱟᱨ ᱢᱤᱫᱴᱟᱝ ᱫᱚ ᱥᱟᱝ ᱛᱮ ᱥᱤᱯᱤ, ᱥᱟᱝ ᱥᱤᱯᱤ᱾ ᱟᱫᱚ ᱟᱢ ᱪᱮᱫ ᱦᱚᱢ ᱞᱟᱹᱭᱟ ᱥᱟᱝ ᱤᱫᱤ ᱠᱟᱛᱮ? ᱦᱮᱸ, ᱛᱮᱦᱮᱧ ᱫᱚ ᱚᱱᱟ ᱥᱟᱠᱟᱢ ᱟᱨ ᱱᱚᱣᱟ ᱥᱟᱝ, ᱚᱱᱟ ᱥᱟᱠᱟᱢ ᱡᱩᱫᱟᱹ ᱨᱮ ᱮᱱᱛᱮᱫ ᱥᱟᱝ ᱥᱟᱶ ᱛᱮᱫᱚ ᱵᱟᱝ᱾ ᱥᱟᱝ ᱫᱚ ᱛᱮᱦᱮᱧ ᱫᱚ ᱥᱤᱯᱤᱭᱟᱹᱧ, ᱥᱟᱝ ᱫᱚ ᱟᱫᱚ ᱛᱮᱦᱮᱧ ᱫᱚ᱾ ᱚᱱᱟᱛᱮ, ᱟᱹᱞᱩ ᱥᱤᱯᱤ ᱞᱮᱠᱟ᱾ ᱦᱮᱸ, ᱟᱹᱞᱩ ᱥᱤᱯᱤ ᱞᱮᱠᱟᱧ ᱥᱤᱯᱤᱭᱟ᱾ ᱚᱱᱟᱛᱮ ᱦᱚᱸᱜᱼᱚᱭ ᱥᱤᱴᱤᱭᱟᱹᱧ ᱦᱟᱸᱜ ᱯᱨᱮᱥᱟᱨ ᱨᱮ, ᱤᱥᱤᱱᱟᱹᱧ᱾ ᱵᱟᱠᱷᱟᱡ ᱤᱧ ᱛᱤᱠᱤ ᱤᱥᱤᱱᱟ ᱡᱟᱦᱟᱸᱴᱟᱜ ᱨᱮ, ᱟᱨ ᱚᱱᱟ ᱵᱩᱞᱩᱝ ᱢᱟᱹᱨᱤᱪ᱾ ᱱᱤᱛᱚᱜ ᱫᱚ ᱪᱮᱫ ᱮᱢ ᱪᱤᱠᱟᱹᱭ ᱞᱟᱹᱜᱤᱫ ᱥᱮ ᱪᱮᱫ ᱮᱢ ᱪᱤᱠᱟᱹᱭᱮᱫᱟ? ᱱᱤᱛᱚᱜ ᱫᱚ ᱚᱱᱟ ᱥᱚ ᱥᱟᱠᱟᱢᱤᱧ ᱨᱤᱫᱟ᱾ ᱦᱚᱸᱜᱼᱚᱭ ᱤᱧ ᱨᱤᱫ ᱫᱟ ᱥᱚ ᱥᱟᱠᱟᱢ᱾ ᱟᱭᱢᱟ ᱦᱚᱲ ᱜᱮ ᱢᱤᱠᱥᱤ ᱠᱚᱨᱮ ᱨᱮᱦᱚᱸ ᱠᱚ ᱨᱤᱫ ᱜᱮᱭᱟ᱾ ᱟᱫᱚ ᱤᱧ ᱫᱚ ᱫᱷᱤᱨᱤ ᱨᱮᱜᱮ ᱢᱚᱡᱽ ᱤᱧ ᱟᱹᱭᱠᱟᱹᱣᱟ᱾ ᱥᱟᱠᱟᱢ ᱢᱟ ᱨᱤᱫ ᱥᱟᱹᱛ ᱮᱱ, ᱱᱚᱣᱟ ᱫᱚ ᱪᱮᱫ ᱮᱢ ᱨᱤᱫ ᱫᱟ ᱱᱤᱛᱚᱜ ᱫᱚ? ᱱᱤᱛᱚᱜ ᱫᱚ ᱚᱱᱟ ᱢᱟᱹᱥᱨᱤ ᱫᱟᱹᱞ, ᱢᱟᱹᱥᱨᱤ ᱫᱟᱹᱞ ᱥᱟᱶ ᱛᱮᱜᱮᱧ ᱤᱥᱤᱱᱟ ᱛᱷᱚ ᱱᱚᱣᱟ ᱥᱟᱠᱟᱢ ᱫᱚ᱾ ᱢᱟᱹᱥᱨᱤ ᱫᱟᱹᱞ ᱟᱨ ᱚᱱᱟ ᱥᱚ ᱥᱟᱠᱟᱢ ᱤᱧ ᱥᱤᱯᱤ ᱢᱮᱥᱟᱞᱟ ᱟᱨ ᱥᱩᱱᱩᱢ ᱨᱮ ᱦᱟᱸᱜ ᱤᱧ ᱪᱩᱨᱩᱡᱟ ᱟᱨᱤᱧ ᱤᱥᱤᱱ ᱯᱷᱮᱰᱟ᱾ ᱦᱚᱸᱜᱼᱚᱭ ᱱᱤᱛᱚᱜ ᱫᱚ ᱱᱚᱣᱟ ᱥᱚ ᱥᱟᱠᱟᱢ ᱨᱤᱫ ᱜᱩᱸᱰᱟᱹᱣᱟᱜ ᱟᱨ ᱦᱚᱸᱜᱼᱚᱭ ᱫᱟᱹᱞ, ᱢᱟᱹᱥᱨᱤ ᱫᱟᱹᱞ ᱨᱤᱫ ᱜᱩᱸᱰᱟᱹ ᱟᱨ ᱛᱷᱚᱲᱟ ᱵᱩᱞᱩᱝ ᱤᱧ ᱞᱟᱜᱟᱣ ᱠᱟᱣᱫᱟ ᱟᱨ ᱢᱟᱹᱨᱤᱪ ᱢᱤᱫᱴᱟᱝ ᱟᱨ ᱯᱮᱸᱭᱟᱡᱽ ᱛᱷᱚᱲᱟ ᱜᱟᱱ ᱠᱷᱤᱫᱤ ᱠᱷᱤᱫᱤ ᱜᱮᱫ ᱠᱟᱛᱮ ᱦᱚᱸᱜᱼᱚᱭ ᱱᱤᱛᱚᱜ ᱫᱚᱧ ᱥᱤᱯᱤ ᱢᱮᱥᱟᱞ ᱫᱟ᱾ ᱟᱨ ᱱᱤᱭᱟᱹ ᱛᱟᱭᱚᱢ ᱫᱚ ᱦᱟᱸᱜ ᱦᱟᱸᱰᱮ ᱞᱩᱭᱦᱟᱹ ᱨᱮ ᱦᱟᱸᱜ ᱤᱧ ᱤᱥᱤᱱᱟ᱾ ᱱᱤᱛᱚᱜ ᱫᱚ ᱥᱟᱝ ᱥᱤᱯᱤ ᱪᱟᱞᱟᱜ ᱠᱟᱱᱟ ᱵᱟᱝ? ᱦᱮᱸ, ᱱᱚᱜᱼᱚ ᱱᱚᱝᱠᱟ ᱠᱩᱴᱤ ᱠᱩᱴᱤ ᱠᱟᱛᱮ ᱜᱮᱫ ᱠᱟᱛᱮ ᱥᱤᱴᱤ ᱠᱤᱫᱟᱹᱧ᱾ ᱥᱤᱴᱤ ᱠᱟᱛᱮ ᱦᱚᱸᱜᱼᱚᱭ ᱱᱚᱣᱟ ᱫᱚᱧ ᱟᱹᱞᱩ ᱞᱮᱠᱟᱧ ᱞᱤᱱ ᱯᱚᱥᱟᱜ ᱫᱟ᱾ ᱟᱨ ᱱᱚᱜᱼᱚᱭ ᱯᱮᱸᱭᱟᱡᱽ ᱛᱷᱚᱲᱟ ᱜᱟᱱ, ᱢᱟᱹᱨᱤᱪ, ᱵᱩᱞᱩᱝ ᱛᱮᱧ ᱥᱤᱯᱤᱭᱮᱫᱟ ᱱᱤᱛᱚᱜ ᱫᱚ᱾ ᱚᱱᱟ ᱥᱚ ᱥᱟᱠᱟᱢ ᱨᱮᱭᱟᱜ ᱩᱛᱩ ᱥᱮ ᱵᱚᱲᱟ ᱪᱮᱫ ᱯᱮ ᱢᱮᱱᱟ? ᱚᱱᱟ ᱫᱚ ᱥᱟᱹᱛ ᱮᱱᱟ, ᱢᱤᱫᱴᱟᱝ ᱤᱧ ᱡᱚᱢ ᱞᱟᱜᱟ ᱠᱟᱜ ᱨᱮᱜᱮ᱾ ᱢᱚᱡᱽ ᱜᱮᱭᱟ᱾ ᱟᱹᱰᱤ ᱢᱚᱡᱽ᱾ ᱟᱹᱰᱤ ᱢᱚᱡᱽ ᱥᱤᱵᱤᱞ ᱠᱟᱱᱟ᱾ ᱟᱨ ᱢᱤᱫᱴᱟᱝ ᱤᱧ ᱡᱚᱢᱟ᱾